ᱥᱚᱛᱭᱚ ᱥᱟᱣᱩᱱᱰ ᱰᱤᱡᱮ ᱚᱱᱚᱨ ᱫᱚ ᱦᱩᱭᱩᱜ ᱠᱟᱱᱟ ᱠᱤᱱ ᱯᱷᱟᱞᱱᱟ ᱠᱷᱟᱲᱭᱟ᱾ ᱥᱟᱱᱟᱢ ᱠᱚ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱵᱟᱹᱵᱩ ᱱᱟᱦᱟᱜ ᱱᱤᱛᱚᱜ ᱫᱚ ᱡᱚᱦᱟᱨ ᱧᱚᱜᱟ᱾ ᱢᱟ ᱵᱟ ᱢᱮᱱ ᱢᱮ᱾ ᱡᱚᱦᱟᱨ ᱜᱮ᱾ ᱡᱚᱦᱟᱨ ᱧᱚᱜ ᱟᱠᱚ ᱢᱮ ᱢᱟ᱾ ᱢᱟ᱾ ᱱᱤᱛᱚᱝ ᱫᱚ ᱩᱛᱩ ᱠᱚᱞᱮ ᱪᱚᱸᱫᱟ ᱟᱠᱟᱜᱼᱟ᱾ ᱟᱨ ᱱᱚᱰᱮ ᱟᱹᱲᱩ ᱠᱚ ᱵᱮᱸᱜᱟᱲ ᱠᱚ ᱩᱛᱩᱭᱮᱫᱼᱟ ᱞᱮ᱾ ᱟᱨ ᱦᱟᱱᱛᱮ ᱨᱮᱫᱚ ᱞᱮ ᱞᱮᱴᱚᱭᱮᱫᱼᱟ ᱥᱮᱛᱟᱜ ᱨᱮ᱾ ᱦᱟᱱᱮ ᱛᱟᱨᱟ᱾ ᱢᱤᱫᱴᱟᱝ ᱪᱤᱰᱤᱨ ᱪᱤᱰᱤᱨ ᱫᱷᱟᱨᱟᱭᱤᱡ᱾ ᱞᱚᱥᱚᱫ ᱞᱮᱠᱟ ᱫᱷᱟᱨᱟᱭᱤᱡ᱾ ᱪᱮᱫ ᱞᱮ ᱞᱮᱴᱚᱭᱮᱫᱼᱟ ᱱᱟᱦᱟᱜ ᱫᱮᱠᱷᱟᱣ ᱟᱯᱮ ᱠᱟᱱᱟᱞᱮ᱾ ᱦᱮᱸ ᱪᱮ ᱵᱟᱝ? ᱦᱳᱭ᱾ ᱦᱳᱭ᱾ ᱱᱟᱦᱟᱜ ᱟᱹᱲᱩ ᱠᱚ ᱟᱨ ᱵᱮᱸᱜᱟᱲ ᱵᱤᱞᱟᱹᱛᱤ ᱩᱛᱩ ᱤᱥᱤᱱ ᱦᱩᱭᱩᱜ ᱞᱟᱹᱜᱤᱫ᱾ ᱟᱨ ᱢᱤᱫ ᱰᱚᱸᱰᱮᱠ ᱛᱟᱨᱯᱚᱨᱮ ᱱᱚᱣᱟ ᱫᱚᱵᱚ ᱮᱥᱮᱫ ᱦᱟᱱᱛᱟᱲ ᱠᱟᱜᱼᱟ᱾ ᱟᱨ ᱱᱚᱰᱮ ᱦᱚᱞᱟ ᱡᱟᱦᱟᱸ ᱥᱟᱦᱟᱨᱤᱧ ᱫᱮᱠᱷᱟᱣ ᱟᱯᱮ ᱠᱟᱱ ᱛᱟᱦᱮᱸᱫ, ᱥᱟᱦᱟᱨ ᱡᱚ, ᱛᱮᱦᱮᱧ ᱫᱚ ᱱᱚᱣᱟ ᱥᱟᱥᱟᱝ ᱫᱟᱜ ᱨᱮ ᱠᱟᱹᱡ ᱤᱧ ᱡᱚᱵᱮ ᱧᱚᱜ ᱟᱠᱟᱜᱼᱟ᱾ ᱡᱤᱵᱟᱬᱩ ᱠᱚᱠᱚ ᱜᱩᱡᱩᱜᱼᱟ, ᱛᱤᱡᱩ ᱠᱚ ᱛᱟᱦᱮᱱ ᱠᱷᱟᱱ ᱠᱚ᱾ ᱟᱨ ᱱᱚᱰᱮ ᱫᱚ ᱱᱟᱦᱟᱜ ᱞᱮ ᱞᱮᱴᱚᱭᱮᱜᱼᱟ᱾ ᱪᱤᱞᱤ ᱞᱮᱴᱚ? ᱞᱮᱴᱚᱭᱮᱜᱼᱟ ᱞᱮ, ᱥᱤᱢ᱾ ᱢᱤᱫᱴᱟᱝ ᱦᱚᱯᱚᱱ ᱫᱷᱟᱨᱟᱭᱤᱡ, ᱟᱫᱚ ᱠᱟᱹᱴᱤᱡ ᱠᱟᱹᱴᱤᱡ ᱤᱧ ᱜᱮᱫ ᱟᱠᱟᱫ ᱫᱚ, ᱚᱱᱠᱟ ᱫᱚ ᱱᱟᱦᱟᱜ ᱰᱷᱮᱨ ᱫᱚ ᱵᱟᱭ ᱡᱚᱢ ᱧᱟᱢᱚᱜᱼᱟ, ᱵᱟᱹᱧ᱾ ᱠᱟᱹᱡ ᱠᱟᱹᱡ ᱤᱧ ᱜᱮᱫ ᱟᱠᱟᱫᱼᱟ᱾ ᱱᱚᱜᱼᱚᱭ ᱛᱚᱨᱟ᱾ ᱮᱱᱮ ᱫᱚ ᱠᱩᱴᱤ ᱠᱚ, ᱮᱱᱮ᱾ ᱡᱤᱞ ᱠᱚᱫᱚ ᱵᱟᱭ ᱧᱮᱞᱚᱜ ᱠᱟᱱᱟ, ᱦᱚᱯᱚᱱ ᱫᱷᱟᱨᱟ ᱜᱮᱭᱟᱭ ᱥᱮ ᱥᱤᱢ᱾ ᱦᱳᱭ, ᱟᱨ ᱠᱟᱹᱴᱤᱡ ᱠᱟᱹᱴᱤᱡ ᱤᱧ ᱜᱮᱫ ᱟᱠᱟᱫ ᱫᱚ, ᱚᱱᱮ ᱫᱚ᱾ ᱵᱟᱝᱟ ᱛᱟᱵᱚ, ᱱᱚᱣᱟ ᱫᱚ ᱱᱟᱦᱟᱜ ᱪᱷᱟᱹᱛᱩᱣᱟᱹ ᱞᱮᱴᱚ ᱠᱟᱱᱟ᱾ ᱵᱟᱹᱵᱩ ᱡᱟᱦᱟᱸ ᱧᱟᱢᱮᱜᱼᱟ ᱚᱝᱜᱚᱱᱵᱟᱲᱤ ᱨᱮ, ᱚᱱᱟ ᱪᱷᱟᱹᱛᱩᱣᱟᱹ ᱜᱮ ᱱᱟᱦᱟᱜ ᱞᱮ ᱞᱮᱴᱚᱭᱮᱜᱼᱟ᱾ ᱥᱤᱢ ᱠᱚᱫᱚ ᱵᱟᱝᱟ, ᱛᱮᱦᱮᱧ ᱫᱚ ᱜᱩᱨᱩᱵᱟᱨ ᱠᱟᱱᱟ ᱱᱟᱦᱟᱜ, ᱵᱟᱞᱮ ᱡᱚᱢᱟ᱾ ᱮᱲᱮ ᱧᱚᱜᱮᱫ ᱯᱮᱭᱟᱞᱮ ᱥᱮᱛᱟᱜ ᱨᱮ᱾ ᱟᱨ ᱱᱚᱣᱟ ᱱᱟᱦᱟᱜ, ᱱᱚᱣᱟ ᱩᱛᱩ ᱤᱥᱤᱱ ᱞᱮᱱᱠᱷᱟᱱ ᱱᱚᱣᱟ ᱱᱟᱦᱟᱜ ᱛᱤᱠᱤᱭᱟᱛᱮᱱ ᱩᱛᱩᱭᱟᱠᱚ᱾ ᱛᱤᱠᱤ ᱢᱟᱲᱟᱝ ᱪᱮ? ᱛᱤᱠᱤᱭᱟᱛᱮᱱ ᱵᱷᱟᱡᱟ᱾ ᱪᱮ ᱰᱟᱭᱨᱮᱠᱴ? ᱦᱳᱭ, ᱛᱤᱠᱤᱭᱟᱛᱮᱱ ᱵᱷᱟᱡᱟ ᱱᱟᱦᱟᱜ᱾ ᱨᱟᱥᱮ ᱥᱟᱱᱟ ᱞᱮᱠᱷᱟᱱ ᱦᱟᱸᱜ ᱵᱤᱞᱟᱹᱛᱤ ᱢᱮᱥᱟ ᱠᱟᱛᱮ ᱞᱮ ᱨᱟᱥᱮ ᱧᱚᱜᱟ᱾ ᱦᱳᱭ᱾ ᱵᱟᱠᱷᱟᱱ ᱫᱚ ᱱᱟᱦᱟᱜ ᱞᱮ ᱵᱷᱟᱡᱟ ᱨᱚᱦᱚᱲ᱾ ᱵᱟᱹᱵᱩ ᱟᱡ ᱦᱟᱛᱚᱢ ᱫᱟᱜ ᱮ ᱞᱩᱭ ᱞᱟᱹᱜᱤᱫ ᱛᱟᱞᱮ᱾ ᱫᱟᱜ ᱮᱢ ᱞᱩᱭ ᱞᱟᱹᱜᱤᱫ? ᱟᱨ ᱵᱟᱹᱵᱩ ᱫᱚ ᱯᱩᱨᱟᱹ ᱫᱟᱹᱲ ᱵᱟᱲᱟᱭᱮᱫᱼᱟᱭ᱾ ᱯᱟᱭᱤᱯ ᱛᱮᱜᱮ ᱱᱟᱦᱟᱜ ᱮ ᱞᱩᱭᱮᱫᱼᱟ, ᱜᱷᱟᱜᱽᱨᱟ ᱛᱮᱫᱚ ᱵᱟᱝᱟ᱾ ᱱᱚᱜᱼᱚᱭ ᱱᱟᱦᱟᱜ ᱛᱟᱵᱚ ᱫᱟᱜ ᱤᱧ ᱵᱟᱥᱟᱝ ᱟᱠᱟᱫᱼᱟ᱾ ᱟᱨ ᱱᱤᱛᱚᱜ ᱱᱟᱦᱟᱜ ᱱᱚᱣᱟ ᱮᱢᱟᱹᱧ ᱥᱟᱦᱟᱨ ᱟᱨ ᱛᱤᱠᱤᱭᱟᱹᱧ᱾ ᱱᱚᱝᱠᱟ᱾ ᱥᱟᱥᱟᱝ ᱫᱟᱜ ᱨᱤᱧ ᱡᱚᱵᱮ ᱞᱮᱜᱼᱟ᱾ ᱛᱤᱡᱩ ᱠᱚᱠᱚ ᱛᱟᱦᱮᱱ ᱠᱷᱟᱱ ᱜᱩᱡᱩᱜ ᱟᱠᱚ, ᱚᱱᱟ ᱠᱷᱟᱹᱛᱤᱨ᱾ ᱱᱤᱛᱚᱜ ᱱᱚᱣᱟ ᱛᱤᱠᱤ ᱤᱥᱤᱱ ᱞᱮᱱᱠᱷᱟᱱ ᱦᱟᱸᱜ ᱵᱷᱟᱡᱟ ᱦᱩᱭᱩᱜᱼᱟ᱾ ᱵᱩᱞᱩᱝ ᱟᱜ ᱠᱚ ᱪᱮ? ᱪᱮ ᱥᱟᱥᱟᱝ ᱠᱚ ᱵᱟᱝ? ᱥᱟᱥᱟᱝ ᱠᱟᱹᱡ ᱟᱨ ᱵᱩᱞᱩᱝ᱾ ᱯᱩᱨᱟᱹ ᱤᱥᱤᱱ ᱮᱱᱟ, ᱱᱚᱜᱼᱚᱭ ᱜᱟᱰ ᱜᱩᱰ ᱜᱷᱟᱱᱴᱟ ᱟᱠᱟᱜᱼᱟ᱾ ᱟᱨ ᱵᱩᱞᱩᱝ ᱠᱟᱹᱡ ᱵᱚ ᱯᱚᱠᱟᱣ ᱧᱚᱜᱟᱜᱼᱟ᱾ ᱟᱨ ᱛᱮᱱ ᱠᱟᱜᱼᱟ᱾ ᱤᱥᱤᱱ ᱞᱮᱱᱠᱷᱟᱱ ᱦᱟᱸᱜ ᱵᱷᱟᱡᱟᱭᱟᱵᱚ᱾ ᱟᱹᱠᱤᱱ ᱫᱚ ᱱᱟᱦᱟᱜ ᱵᱟᱹᱱᱩᱜ ᱠᱤᱱᱟ, ᱮᱱᱟᱝ ᱥᱮᱛᱟᱜ ᱚᱱᱮ 5ᱴᱟ ᱞᱮᱠᱟ ᱠᱚ ᱥᱮᱱ ᱮᱱᱟ ᱠᱚ᱾ ᱪᱮᱫᱟᱜ ᱪᱮ ᱦᱚᱞᱟ ᱠᱷᱚᱱ ᱜᱟᱹᱰᱤ ᱵᱚᱱᱫ ᱜᱮᱭᱟ, ᱚᱱᱟ ᱠᱷᱟᱹᱛᱤᱨ ᱯᱟᱴᱯᱩᱨ ᱥᱮᱫ ᱛᱮ ᱪᱟᱞᱟᱜ ᱦᱩᱭᱩᱜᱼᱟ, ᱠᱟᱞᱟᱡᱷᱟᱹᱨᱤ ᱢᱮᱱᱛᱮ ᱠᱚ ᱢᱮᱱᱟ᱾ ᱯᱟᱴᱯᱩᱨ ᱥᱮᱫ ᱛᱮᱜᱮ ᱪᱟᱞᱟᱣ ᱦᱩᱭᱩᱜᱼᱟ᱾ ᱚᱱᱟ ᱠᱷᱟᱹᱛᱤᱨ ᱯᱩᱞᱤᱥ ᱠᱚ ᱦᱚᱞᱟ ᱠᱚ ᱫᱟᱫᱟᱞ ᱠᱟᱱ ᱛᱟᱦᱮᱸᱫ, ᱡᱟᱦᱟᱸᱭ ᱜᱟᱹᱰᱤ ᱜᱮ ᱞᱟᱜᱟᱭᱮᱫᱼᱟᱭ᱾ ᱛᱚ ᱜᱟᱹᱰᱤ ᱛᱮᱜᱮ ᱱᱟᱦᱟᱜ ᱥᱟᱢᱟᱱ ᱠᱚᱢᱟ ᱠᱚ ᱤᱫᱤ ᱠᱮᱜᱼᱟ, ᱢᱟᱫ ᱠᱚ, ᱥᱟᱣᱩᱱᱰ ᱠᱚ᱾ ᱚᱱᱟᱛᱮ ᱢᱮᱱᱮᱫᱼᱟ ᱠᱚ ᱟᱬᱜᱟᱛ ᱞᱮ ᱪᱟᱞᱟᱜᱼᱟ, ᱵᱟᱝᱠᱷᱟᱱ ᱱᱟᱦᱟᱜ ᱵᱟᱞᱮ ᱪᱟᱞᱟᱣ ᱫᱟᱲᱮᱭᱟᱜᱼᱟ᱾ ᱚᱱᱟᱛᱮ ᱵᱮᱨᱮᱫ ᱮᱱᱟ ᱠᱚ ᱡᱟᱦᱟᱸ ᱞᱮᱠᱟ, ᱦᱩᱛᱩᱢ ᱯᱷᱟᱨᱪᱟ ᱵᱟᱲᱟ ᱠᱟᱛᱮᱫ ᱥᱤᱫᱷᱟᱹ ᱩᱴᱷᱟᱹᱭ ᱱᱟᱠᱚ ᱛᱟᱵᱚ᱾ ᱵᱟᱹᱧ ᱧᱮᱯᱮᱞ ᱦᱚᱪᱚ ᱫᱟᱲᱮᱭᱟᱫ ᱯᱮᱭᱟ ᱟᱹᱠᱤᱱ ᱥᱟᱶ᱾ ᱟᱫᱚ ᱱᱟᱦᱟᱜ ᱛᱮᱦᱮᱧ ᱫᱚ ᱜᱚᱴᱟ ᱥᱤᱧ ᱱᱟᱦᱟᱜ ᱚᱱᱛᱮ ᱨᱮᱜᱮ ᱠᱚ ᱛᱟᱦᱮᱱᱟ, ᱵᱮᱱᱟᱣ ᱵᱟᱲᱟᱭᱟᱠᱚ᱾ ᱟᱨ ᱜᱟᱯᱟ ᱱᱟᱦᱟᱜ ᱪᱷᱟᱹᱴᱭᱟᱹᱨ ᱚᱲᱟᱜ ᱢᱮᱱᱟᱜᱼᱟ, ᱟᱨ ᱢᱤᱫ ᱴᱷᱮᱱ ᱫᱚ ᱱᱟᱦᱟᱜ ᱜᱚᱱᱚᱝ ᱠᱚ ᱟᱹᱜᱩᱭᱮᱫᱼᱟ᱾ ᱛᱚ ᱛᱮᱦᱮᱧ ᱫᱚ ᱱᱟᱦᱟᱜ ᱟᱹᱠᱤᱱ ᱫᱚ ᱵᱷᱤᱰᱤᱭᱳ ᱨᱮᱠᱤᱱ ᱫᱮᱠᱷᱟᱣ ᱫᱟᱲᱮᱭᱟᱜᱼᱟ ᱥᱮ ᱵᱟᱝᱟ, ᱫᱷᱤᱱᱟᱹᱝ ᱩᱛᱟᱹᱨ ᱱᱟᱦᱟᱜ ᱠᱤᱱ ᱫᱮᱠᱷᱟᱭᱟ᱾ ᱟᱨ ᱱᱤᱛᱚᱝ ᱫᱚ ᱱᱟᱦᱟᱜ ᱵᱟᱹᱠᱤᱱ ᱦᱤᱡᱩᱜᱼᱟ᱾ ᱛᱚ ᱩᱢ ᱤᱥᱤᱱ ᱵᱟᱲᱟ ᱠᱟᱛᱮᱫ ᱱᱟᱦᱟᱜ ᱩᱢ ᱦᱩᱭᱩᱜᱼᱟ ᱟᱨ ᱫᱚᱠᱟᱱ ᱨᱮᱜᱮ ᱛᱟᱦᱮᱸ ᱦᱩᱭᱩᱜᱼᱟ᱾ ᱟᱵᱚᱣᱟᱜ ᱰᱤᱭᱩᱴᱤ ᱢᱟ ᱫᱚᱠᱟᱱ ᱨᱮ᱾ ᱟᱨ ᱪᱮᱫ ᱤᱧ ᱢᱮᱛᱟ ᱯᱮᱭᱟ, ᱛᱮᱦᱮᱧ ᱫᱚ ᱨᱤᱢᱤᱞ ᱟᱠᱟᱫᱼᱟ ᱛᱟᱵᱚ, ᱡᱟᱹᱥᱛᱤ ᱵᱟᱭ ᱥᱤᱛᱩᱝ ᱟᱠᱟᱫᱼᱟ᱾ ᱫᱟᱜᱟᱭ ᱯᱟᱞᱮᱱ ᱛᱮᱦᱮᱧ ᱠᱷᱚᱱ, ᱚᱱᱠᱟ ᱯᱮᱯᱚᱨ ᱨᱮ ᱚᱞ ᱞᱮᱱᱟ, ᱛᱮᱦᱮᱧ 16 ᱛᱟᱹᱨᱤᱠᱷ ᱠᱷᱚᱱ ᱫᱟᱜ ᱨᱮᱭᱟᱜ ᱢᱮᱱᱟᱜᱼᱟ᱾ ᱛᱚ ᱫᱟᱜᱮᱜᱼᱟᱭ ᱥᱮ ᱵᱟᱝᱟ ᱦᱟᱯᱮ᱾ ᱱᱤᱛᱚᱝ ᱫᱚ ᱤᱧ ᱫᱚ ᱱᱚᱛᱮ ᱨᱮ ᱢᱤᱱᱟᱹᱧᱟ ᱱᱟᱦᱟᱜ, ᱠᱩᱞᱦᱤ ᱥᱮᱫ ᱨᱮ᱾ ᱟᱨ ᱛᱮᱦᱮᱧ ᱫᱚ ᱱᱚᱜᱼᱚ ᱱᱚᱝᱠᱟ ᱜᱩᱨᱤᱡ ᱵᱟᱲᱟ ᱥᱟᱯᱷᱟ ᱠᱟᱜᱼᱟ ᱞᱮ᱾ ᱱᱚᱜᱼᱚ ᱱᱚᱝᱠᱟ ᱜᱩᱨᱤᱡ ᱥᱟᱯᱷᱟ ᱵᱟᱲᱟ ᱠᱟᱜᱼᱟ ᱞᱮ, ᱜᱩᱨᱩᱵᱟᱨ ᱦᱚᱸ ᱜᱩᱨᱩᱵᱟᱨ ᱠᱟᱱᱟ᱾ ᱟᱨ ᱯᱩᱨᱟᱹ ᱰᱟᱹᱝᱨᱤ ᱠᱚ ᱞᱮᱵᱮᱫᱮᱜᱼᱟ ᱱᱚᱰᱮ ᱫᱚ᱾ ᱫᱷᱤᱱᱟᱹᱝ ᱜᱟᱯᱟ ᱠᱷᱟᱱ ᱜᱮ ᱱᱟᱦᱟᱜ ᱯᱩᱨᱟᱹ ᱤᱭᱟᱹ ᱞᱟᱯᱟ ᱞᱩᱸᱰᱟᱹ ᱠᱟᱜᱼᱟ ᱠᱚ᱾ ᱢᱤᱫ ᱰᱚᱸᱰᱮᱠ ᱜᱮ ᱛᱟᱦᱮᱱᱟ ᱜᱩᱨᱤᱡᱟᱜ ᱠᱟᱱᱟ᱾ ᱱᱚᱝᱠᱟ ᱛᱮᱜᱮ ᱰᱟᱹᱝᱨᱤ ᱠᱚ ᱞᱟᱜᱟᱭᱮᱫ ᱠᱚᱣᱟ ᱥᱮ, ᱚᱱᱟ ᱠᱷᱟᱹᱛᱤᱨ ᱱᱚᱝᱠᱟ ᱛᱮ ᱯᱩᱨᱟᱹ ᱠᱚ ᱞᱮᱵᱮᱫ ᱤᱫᱤᱭᱟ᱾ ᱪᱮᱫ ᱵᱟᱝ? ᱪᱮᱫ ᱜᱚ? ᱨᱟᱜᱮᱜᱼᱟᱭ ᱵᱟᱹᱵᱩ ᱛᱟᱞᱮ ᱫᱚ᱾ ᱤᱥᱤᱱ ᱱᱟ ᱛᱟᱵᱚ ᱱᱚᱜᱼᱚᱭ᱾ ᱟᱨ ᱱᱚᱣᱟ ᱨᱮ ᱱᱟᱦᱟᱜ ᱫᱩᱞ ᱦᱩᱭᱩᱜᱼᱟ ᱟᱨ ᱵᱷᱟᱡᱟᱭᱟᱵᱚ᱾ ᱳ, ᱱᱟ ᱦᱤᱨᱤᱡ ᱠᱮᱜᱼᱟᱹᱧ᱾ ᱦᱤᱨᱤᱡ ᱠᱮᱫᱟᱹᱧ᱾ ᱢᱟᱹᱨᱤᱪ, ᱨᱚᱥᱩᱱ, ᱤᱥᱤᱱ ᱧᱚᱜ ᱞᱮᱱᱠᱷᱟᱱ ᱵᱤᱞᱟᱹᱛᱤ ᱠᱷᱟᱸᱡᱚ ᱦᱩᱭᱩᱜᱼᱟ᱾ ᱛᱟᱨᱯᱚᱨᱮ ᱱᱚᱣᱟ ᱦᱩᱭ ᱤᱫᱤᱜ ᱠᱟᱱᱟ ᱱᱟᱦᱟᱜ ᱯᱮᱸᱭᱟᱡᱽ ᱠᱚ, ᱟᱨ ᱱᱟᱥᱮᱱᱟᱜ ᱵᱷᱟᱡᱟ ᱧᱚᱜ ᱠᱟᱛᱮᱱ ᱵᱤᱞᱟᱹᱛᱤ ᱠᱚ ᱦᱩᱭᱩᱜᱼᱟ᱾ ᱵᱤᱞᱟᱹᱛᱤ ᱵᱚ ᱯᱚᱠᱟᱣᱟ᱾ ᱵᱚᱞ, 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 ᱱᱚᱛᱮ᱾ ᱵᱩᱞᱩᱝ ᱠᱟᱹᱡ ᱫᱷᱟᱨᱟ᱾ ᱟᱭᱭᱟ! ᱫᱮ, ᱫᱮ, ᱞᱟᱜᱟ, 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 ᱞᱟᱜᱟ᱾ ᱱᱚᱛᱮ, ᱦᱮᱸ, ᱱᱚᱛᱮ, ᱱᱚᱛᱮ᱾ ᱦᱳᱭ, ᱵᱟᱨ ᱫᱷᱟᱣ᱾ ᱟᱭᱭᱟ! ᱟᱭᱭᱟ! ᱱᱤᱛᱚᱜ ᱫᱚ ᱱᱚᱣᱟ ᱵᱚ ᱫᱩᱞᱟ ᱥᱟᱦᱟᱨ᱾ ᱦᱮᱰᱮᱡ ᱮᱱ ᱠᱷᱟᱱ ᱜᱮ ᱦᱩᱭᱱᱟ ᱤᱥᱤᱱ᱾ ᱠᱚ ᱡᱚᱢ ᱵᱟᱲᱟ ᱠᱮᱜᱼᱟ ᱞᱤᱧ ᱟᱨ ᱡᱟᱹᱯᱤᱫ ᱵᱟᱲᱟ ᱞᱮᱜᱼᱟ ᱞᱤᱧ ᱢᱤᱫ ᱰᱚᱸᱰᱮᱠ᱾ ᱵᱟᱹᱵᱩ ᱡᱟᱹᱯᱤᱫ ᱞᱮᱜᱼᱟᱢ ᱪᱮ? ᱡᱟᱹᱯᱤᱫ ᱞᱮᱜᱼᱟᱢ ᱪᱮ? ᱦᱳᱭ, ᱞᱟᱡᱟᱜ ᱠᱟᱱᱟᱭ᱾ ᱱᱤᱛᱚᱝ ᱫᱚ ᱱᱚᱜᱼᱚᱭ ᱴᱟᱝᱠᱤ ᱠᱚ ᱟᱹᱜᱩ ᱦᱚᱴᱚ ᱟᱠᱟᱜᱼᱟ, ᱟᱫᱚ ᱱᱚᱣᱟ ᱞᱤᱧ ᱦᱚᱨᱦᱚ ᱞᱮᱫ ᱛᱟᱦᱮᱱᱚᱜ, ᱯᱮᱨᱮᱡᱚᱜᱼᱟ ᱛᱤᱨᱮ, ᱵᱟᱠᱷᱟᱱ ᱞᱤᱸᱡᱤ ᱜᱤᱰᱤᱜᱼᱟ ᱫᱟᱜ, ᱚᱱᱟ ᱠᱷᱟᱹᱛᱤᱨ ᱛᱮ ᱯᱮᱨᱮᱡ ᱮᱱᱟ᱾ ᱟᱫᱚ ᱵᱚᱱᱫ ᱠᱟᱫᱟ ᱟᱹᱞᱤᱧ ᱢᱚᱴᱚᱨ᱾ ᱟᱨ ᱱᱤᱛᱚᱝ ᱫᱚ ᱱᱚᱣᱟ ᱠᱚᱨᱮ ᱛᱟᱲᱟᱢ ᱵᱟᱲᱟᱭᱮᱫᱼᱟ ᱞᱤᱧ, ᱫᱟᱬᱟ ᱵᱟᱲᱟᱭ ᱠᱟᱱᱟᱞᱤᱧ᱾ ᱫᱚᱠᱟᱱ ᱠᱚ ᱱᱤᱛᱚᱝ ᱩᱱᱟᱹᱜ ᱫᱚᱠᱟᱱ ᱵᱟᱠᱚ ᱦᱤᱡᱩᱜ ᱠᱟᱱᱟ᱾ ᱟᱨ ᱢᱤᱫ ᱰᱚᱸᱰᱮᱠ ᱱᱟᱦᱟᱜ ᱡᱟᱹᱯᱤᱫ ᱧᱚᱜᱟᱞᱤᱧ ᱵᱟᱪᱮ ᱵᱟ᱾ ᱱᱚᱛᱮ ᱫᱚ ᱱᱚᱜᱼᱚᱭ ᱱᱚᱝᱠᱟᱱ ᱠᱟᱹᱥᱤ ᱛᱟᱞᱮ ᱢᱮᱱᱟᱜ ᱠᱚᱣᱟ ᱱᱩᱠᱩ᱾ ᱱᱤᱛᱚᱜ ᱫᱚ ᱫᱟᱜ ᱧᱩ ᱠᱚ ᱦᱤᱡᱩᱜ ᱠᱟᱱᱟ᱾ ᱡᱚᱦᱟᱨ ᱜᱮ ᱢᱮᱨᱚᱢ ᱵᱟᱹᱵᱩ᱾ ᱥᱚᱠ ᱵᱟᱦᱟ ᱫᱚ ᱛᱟᱵᱚ ᱢᱚᱥᱚᱫ ᱤᱫᱤ ᱜᱚᱫᱚᱜ ᱠᱟᱱᱟ ᱱᱤᱛᱚᱜ ᱫᱚ᱾ ᱱᱤᱛᱚᱜ ᱫᱚ ᱱᱟᱦᱟᱜ ᱡᱚᱜᱼᱟ᱾ ᱥᱩᱴᱤ ᱞᱮᱠᱟ, ᱤᱭᱟᱹ ᱞᱮᱠᱟ ᱡᱚᱜᱼᱟ, ᱢᱟᱞᱦᱟᱱ ᱞᱮᱠᱟ ᱢᱟᱨᱟᱝ ᱢᱟᱨᱟᱝ᱾ ᱦᱟᱯᱮ ᱱᱟᱦᱟᱜ ᱤᱧ ᱫᱮᱠᱷᱟᱣ ᱜᱚᱫ ᱟᱯᱮᱭᱟ ᱚᱠᱟᱨᱮ ᱡᱚ ᱟᱠᱟᱱᱟ᱾ ᱱᱚᱜᱼᱚᱭ ᱛᱟᱨᱟ, ᱱᱚᱜᱼᱚᱭ ᱱᱚᱝᱠᱟ ᱡᱚᱜᱼᱟ ᱚᱥᱳᱠ ᱫᱚ᱾ ᱱᱚᱜᱼᱚᱭ ᱵᱟᱦᱟ, ᱢᱟᱱᱮ ᱤᱭᱟᱹ ᱜᱚᱫ ᱱᱟ, ᱨᱚᱦᱚᱲ ᱜᱚᱫ ᱱᱟ, ᱱᱚᱜᱼᱚᱭ ᱡᱚᱜ ᱠᱟᱱᱟ᱾ ᱱᱚᱜᱼᱚᱭ᱾ ᱟᱨ ᱦᱟᱲᱟᱢ ᱫᱚ ᱛᱟᱞᱮ ᱱᱟᱦᱟᱜ ᱮ ᱫᱩᱲᱩᱵ ᱟᱠᱟᱱᱟ ᱡᱚᱢ ᱵᱟᱲᱟ ᱨᱮᱰᱤ ᱟᱛᱮᱫ᱾ ᱩᱱᱤ ᱟᱡᱟᱜ ᱫᱚ ᱱᱚᱰᱮ ᱜᱮ ᱵᱮᱰ, ᱚᱲᱟᱜ ᱠᱚᱨᱮ ᱫᱚ ᱫᱤᱱ ᱵᱮᱲᱟ ᱫᱚ ᱵᱟᱭ ᱛᱟᱦᱮᱸᱭᱟ, ᱟᱫᱚ ᱵᱟᱨᱦᱮ ᱥᱮᱫ ᱨᱮᱜᱮ ᱫᱩᱲᱩᱵ ᱠᱚᱜᱼᱟᱭ᱾ ᱱᱤᱛᱚᱜ ᱫᱚ ᱛᱟᱵᱚ ᱱᱚᱜᱼᱚᱭ ᱨᱤᱢᱤᱞ ᱟᱠᱟᱫᱼᱟᱭ, ᱨᱤᱢᱤᱞ ᱟᱸᱡᱚᱢ ᱛᱮᱜᱮ ᱱᱟᱦᱟᱜ ᱵᱮᱨᱮᱫ ᱦᱩᱭᱱᱟ, ᱡᱟᱹᱯᱤᱫ ᱵᱟᱲᱟ ᱧᱚᱜ ᱞᱮᱜᱼᱟ ᱞᱮ ᱢᱤᱫ ᱰᱚᱸᱰᱮᱠ, ᱟᱨ ᱯᱩᱨᱟᱹ ᱨᱤᱢᱤᱞ ᱟᱠᱟᱫᱼᱟᱭ ᱪᱮᱛᱟᱱ, ᱦᱟᱯᱮ ᱵᱟᱭ ᱧᱮᱞᱚᱜ ᱠᱟᱱᱟ᱾ ᱨᱤᱢᱤᱞ ᱟᱠᱟᱫᱼᱟᱭ, ᱧᱮᱞ ᱯᱮ, ᱫᱟᱜ ᱱᱟᱦᱟᱜ ᱦᱤᱡᱩᱜ ᱜᱮᱭᱟ᱾ ᱮᱠᱪᱩᱭᱮᱞᱤ ᱛᱮᱦᱮᱧ ᱠᱷᱚᱱ ᱫᱟᱜ ᱢᱮᱱᱟᱜᱼᱟ᱾ ᱟᱨ ᱱᱩᱠᱩ ᱜᱤᱫᱽᱨᱟᱹ ᱠᱚ ᱦᱮᱡ ᱟᱠᱟᱱᱟ, ᱵᱟᱹᱵᱩ ᱨᱮᱱ ᱡᱚᱴᱟᱣ ᱮᱱᱮᱡ ᱡᱚᱝ ᱠᱟᱱᱟ ᱠᱚ᱾ ᱱᱚᱣᱟ ᱫᱚ ᱱᱟᱦᱟᱜ ᱵᱟᱹᱵᱩᱣᱟᱜ ᱜᱟᱹᱰᱤ ᱜᱮ᱾ ᱮ ᱢᱟ ᱦᱤᱡᱩᱜ ᱯᱮ, ᱪᱚᱱᱫᱚᱱ, ᱢᱟ ᱦᱚᱦᱚ ᱠᱚᱢ, ᱦᱚᱦᱚ ᱠᱚᱢ, ᱞᱟᱭᱤᱱ ᱞᱟᱭᱤᱱ ᱛᱮ ᱛᱤᱸᱜᱩᱱ ᱯᱮ᱾ ᱵᱟᱹᱵᱩ ᱛᱤᱠᱤᱱ ᱫᱚ ᱵᱟᱝᱟ, ᱟᱯᱮ ᱜᱮ᱾ 4, 2 3 6, 2 6 8, 2 5 10, 2 6 12, 2 7 14, 2 8 16, 2 9 18, 2 10 20, 3 1 3, 3 2 6, 3 3 9, 3 4 12, 3 5 15, 3 6 18, 3 7 21, 3 8 24, 3 9 27, 3 10 30, 4 1 4, 4 2 8, 4 3 12, 4 4 16, 4 5 20, 4 6 24, 4 7 28, 4 8 32, 4 9 36, 4 10 40, 5 1 5, 5 2 10, 5 3 15, 5 4 20, 5 5 25, 5 6 30, 5 7 35, 5 8 39, 5 8 39, 5 9 45, 5 10 50, 6 1 6, 6 2 12, 6 3 18, 6 4 24, 6 5 30, 6 6 36, 6 7 42, 6 8 28, 6 9 54, 6 10 60᱾ 4ᱴᱟ ᱥᱟᱰᱮ ᱠᱟᱱᱟ ᱟᱨ ᱱᱩᱠᱩ ᱱᱟᱦᱟᱜ ᱠᱚ ᱦᱮᱡ ᱮᱱᱟ ᱪᱚᱲᱦᱮ ᱯᱟᱦᱟᱲᱤ ᱠᱷᱚᱱ ᱫᱚ᱾ ᱚᱸᱰᱮ ᱫᱚ ᱟᱹᱜᱩ ᱠᱮᱜᱼᱟ ᱠᱚ, ᱯᱨᱳᱜᱨᱟᱢ ᱠᱚ ᱪᱟᱵᱟᱭᱮᱱᱟ ᱟᱨ ᱚᱪᱚᱜ ᱟᱹᱜᱩ ᱛᱚᱨᱟ ᱠᱮᱜᱼᱟ ᱠᱚ᱾ ᱟᱨ ᱱᱤᱛᱚᱝ ᱫᱚ ᱱᱟᱦᱟᱜ ᱠᱟᱞᱦᱟ ᱡᱷᱩᱨᱤ ᱠᱚ ᱤᱫᱤᱭᱮᱜᱼᱟ᱾ ᱵᱟᱪᱮ? ᱨᱚᱲ ᱠᱚᱭᱚᱜ ᱧᱚᱜ ᱢᱮ᱾ ᱠᱟᱹᱡ ᱛᱩᱞᱩᱡ ᱢᱮ᱾ ᱞᱟᱡᱟᱜ ᱠᱟᱱᱟᱭ, ᱱᱩᱭ ᱫᱚ ᱞᱟᱡᱽ ᱠᱩᱲᱟ ᱠᱟᱱᱟᱭ᱾ ᱞᱟᱡᱽ ᱠᱩᱲᱟ᱾ ᱟᱨ ᱱᱤᱛᱚᱜ ᱫᱚ ᱠᱟᱞᱦᱟ ᱡᱷᱟᱹᱨᱤ ᱱᱟᱦᱟᱜ, ᱚᱸᱰᱮ ᱱᱟᱦᱟᱜ ᱜᱟᱯᱟ ᱪᱷᱟᱹᱴᱭᱟᱹᱨ ᱚᱲᱟᱜ ᱢᱮᱱᱟᱜᱼᱟ, ᱛᱚ ᱚᱸᱰᱮ ᱱᱟᱦᱟᱜ ᱧᱤᱫᱟᱹ ᱠᱚ ᱵᱮᱱᱟᱣᱟ᱾ ᱟᱨ ᱢᱟᱫ ᱠᱚᱫᱚ ᱠᱚ ᱤᱫᱤ ᱟᱠᱟᱫᱼᱟ ᱢᱟᱲᱟᱝ ᱨᱮ, ᱮᱱᱟᱝ ᱥᱮᱛᱟᱜ ᱨᱮ, ᱱᱤᱛᱚᱝ ᱠᱷᱟᱹᱞᱤ ᱥᱟᱣᱩᱱᱰ ᱠᱚ ᱤᱫᱤᱭᱮᱫᱼᱟ ᱠᱚ᱾ ᱥᱟᱣᱩᱱᱰ ᱨᱮᱭᱟᱜ ᱧᱩᱛᱩᱢ ᱱᱟᱦᱟᱜ ᱧᱮᱞ ᱧᱚᱜ ᱯᱮ, ᱪᱮᱫ ᱥᱟᱣᱩᱱᱰ ᱠᱟᱱᱟ ᱛᱟᱵᱚ᱾ ᱥᱚᱛᱭᱚ ᱥᱟᱣᱩᱱᱰ᱾ ᱰᱤᱡᱮ ᱚᱱᱚᱨ ᱫᱚ ᱦᱩᱭᱩᱜ ᱠᱟᱱᱟ ᱠᱤᱱ ᱯᱷᱟᱞᱱᱟ ᱠᱷᱟᱲᱭᱟ, ᱛᱩᱥᱠᱟᱹ᱾ ᱟᱨ ᱵᱟᱥᱟᱜ ᱟᱯᱮ ᱚᱸᱰᱮ ᱜᱮ? ᱡᱳᱨ ᱫᱷᱟᱨᱟ ᱨᱚᱲ ᱢᱮ, ᱵᱟᱠᱚ ᱟᱸᱡᱚᱢᱮᱜᱼᱟ᱾ ᱛᱤᱱᱟᱹᱜ ᱞᱟᱜᱮ ᱞᱮ ᱦᱩᱭᱟ ᱮᱱᱛᱮ, ᱯᱟᱞᱮ 9ᱴᱟ 10ᱴᱟ᱾ ᱟᱨ ᱛᱮᱦᱮᱧ ᱫᱚ ᱟᱨ ᱯᱮᱭᱟ ᱥᱴᱟᱯ ᱱᱟᱦᱟᱜ ᱮ ᱤᱫᱤ ᱛᱚᱨᱟᱭᱮᱫ ᱠᱚᱣᱟ᱾ ᱱᱟᱣᱟᱱ ᱠᱚ ᱥᱴᱟᱯ ᱯᱷᱳᱱ ᱠᱚᱠᱚ ᱫᱩᱲᱩᱵ ᱟᱠᱟᱱᱟ᱾ ᱱᱩᱠᱩ ᱦᱚᱸ ᱱᱟᱦᱟᱜ ᱠᱚ ᱪᱟᱞᱟᱜ ᱠᱟᱱᱟ᱾ ᱯᱤᱞᱟ ᱠᱚ ᱠᱚᱢᱚᱜ ᱠᱟᱱᱟ, ᱚᱱᱟ ᱠᱷᱟᱹᱛᱤᱨ ᱛᱮ ᱱᱩᱠᱩ ᱟᱫᱷᱟᱱ ᱠᱚᱢᱟ ᱠᱚ ᱵᱟᱯᱞᱟ ᱵᱟᱲᱟᱭᱮᱱᱟ, ᱯᱮ ᱧᱮᱞ ᱞᱟᱜ ᱠᱚᱜᱮᱭᱟ᱾ ᱟᱫᱷᱟᱱ ᱯᱤᱞᱟ ᱢᱟᱠᱚ ᱵᱟᱯᱞᱟᱭᱮᱱᱟ ᱛᱟᱵᱚ, ᱩᱱᱠᱩ ᱱᱤᱛᱚᱜ ᱯᱟᱸᱡᱟ ᱴᱷᱮᱠᱟᱣ ᱨᱮᱠᱚ ᱥᱮᱱ ᱟᱠᱟᱱᱟ᱾ ᱩᱱᱠᱩ ᱱᱟᱦᱟᱜ ᱵᱟᱠᱚ ᱪᱟᱞᱟᱣ ᱫᱟᱲᱮᱭᱟᱜ ᱠᱟᱱᱟ᱾ ᱱᱚᱣᱟ ᱫᱚ ᱪᱮᱫ ᱜᱟᱸᱰᱚ? ᱥᱟᱣᱩᱱᱰ ᱜᱟᱸᱰᱚ? ᱵᱚᱠᱥ ᱜᱟᱸᱰᱚ? ᱵᱩᱡᱷᱟᱹᱜ ᱠᱟᱱ ᱛᱟᱦᱮᱱ, ᱠᱤᱱᱛᱩ ᱢᱤᱫᱴᱟᱝ ᱵᱟᱨᱭᱟ ᱧᱩᱨ ᱟᱛᱮ ᱱᱟᱦᱟᱜ ᱮ ᱛᱷᱤᱨ ᱟᱠᱟᱜᱼᱟ᱾ ᱟᱨ ᱵᱚᱛᱚᱨ, ᱦᱮᱸ? ᱵᱟᱹᱵᱩ ᱦᱚᱨᱚᱵᱚᱨᱚᱜ ᱠᱟᱱᱟᱭ, ᱵᱟᱵᱟ ᱵᱟᱹᱜᱤᱭᱟᱭ ᱞᱮᱠᱟᱭ ᱵᱩᱡᱷᱟᱹᱣᱮᱫᱼᱟᱭ ᱛᱚ᱾ ᱢᱟ, ᱵᱟᱯᱟ, ᱢᱟ, ᱵᱟᱯᱟᱜ ᱠᱟᱱᱟ᱾ ᱟᱨ ᱫᱟᱜ ᱵᱚᱛᱚᱨ ᱛᱮᱜᱮ ᱱᱟᱦᱟᱜ ᱯᱟᱪᱷᱮ ᱟᱨᱮᱞ ᱠᱚ ᱧᱩᱨᱟ, ᱚᱱᱟ ᱵᱚᱛᱚᱨ ᱛᱮᱜᱮ ᱱᱟᱦᱟᱜ ᱟᱭᱳ ᱛᱟᱹᱠᱤᱱ ᱫᱚ ᱵᱤᱞᱟᱹᱛᱤ ᱠᱤᱱ ᱜᱚᱫᱮᱜᱼᱟ ᱛᱟᱵᱚ᱾ ᱟᱨ ᱫᱟᱜᱮᱜᱼᱟᱭ ᱥᱮ ᱵᱟᱝᱟ, ᱛᱮᱦᱮᱧ ᱠᱷᱚᱱ ᱫᱟᱜ ᱢᱟ ᱢᱮᱱᱟᱜᱼᱟ ᱱᱟᱦᱟᱜ, ᱮᱱᱟᱝ ᱠᱷᱚᱱᱤᱧ ᱞᱟᱹᱭ ᱟᱯᱮ ᱠᱟᱱᱟ᱾ ᱟᱫᱚ ᱩᱞ ᱫᱚ ᱛᱟᱞᱮ ᱵᱟᱭ ᱡᱚ ᱞᱮᱱᱟ ᱱᱤᱭᱟᱹ ᱫᱷᱟᱣ ᱫᱚ, ᱯᱩᱨᱟᱹ ᱵᱟᱦᱟ ᱞᱮᱱᱟ ᱵᱟᱦᱟ ᱫᱚ᱾ ᱡᱚᱛᱚ ᱵᱟᱦᱟ ᱠᱚ ᱧᱩᱨ ᱪᱟᱵᱟᱭᱮᱱᱟ, ᱠᱤᱱᱛᱩ ᱡᱚ ᱫᱚ ᱵᱟᱭ ᱡᱚᱜ ᱠᱟᱱᱟ᱾ ᱪᱮᱠᱟ ᱜᱮ? ᱟᱴᱠᱩᱲᱟᱹ ᱜᱮᱭᱟ᱾ ᱢᱟᱲᱟᱝ ᱫᱷᱟᱣ ᱫᱚ ᱠᱤᱪᱷᱩ ᱡᱚ ᱞᱮᱱᱟ, 10ᱴᱤ ᱜᱟᱱ᱾ ᱱᱤᱭᱟᱹ ᱫᱷᱟᱣ ᱫᱚ ᱯᱩᱨᱟᱹ ᱤᱭᱟᱹ ᱜᱮᱭᱟ, ᱴᱷᱟᱴᱟᱨ ᱜᱮᱭᱟ, ᱵᱟᱭ ᱡᱚᱜ ᱠᱟᱱᱟ᱾ ᱱᱤᱛᱚᱜ ᱫᱚ ᱟᱭᱳ ᱛᱟᱠᱚ ᱵᱚᱱ ᱧᱮᱞ ᱟᱹᱜᱩ ᱠᱚᱣᱟ ᱛᱤᱱᱟᱹᱜ ᱜᱟᱱ ᱵᱤᱞᱟᱹᱛᱤ ᱠᱚ ᱜᱚᱫ ᱠᱮᱜᱼᱟ᱾ ᱫᱟᱜ ᱵᱚᱛᱚᱨ ᱛᱮ ᱱᱟᱦᱟᱜ ᱠᱚ ᱜᱚᱫᱮᱜᱼᱟ, ᱡᱚᱛᱚ ᱯᱟᱞᱮᱫ ᱠᱚ ᱜᱚᱫ ᱪᱟᱵᱟᱭᱮᱜᱼᱟ᱾ ᱪᱚᱞᱚ ᱵᱟ, ᱢᱤᱫᱴᱟᱝ ᱰᱟᱭᱞᱚᱜᱽ ᱞᱟᱹᱭ ᱧᱚᱜ ᱠᱟᱜ ᱢᱮ᱾ ᱰᱟᱭᱞᱚᱜᱽ? ᱦᱮᱸ᱾ ᱚᱱᱟ ᱢᱮᱱᱮᱫ ᱫᱚ, ᱚᱱᱠᱟ ᱫᱚ ᱠᱟᱹᱡ, ᱦᱮᱸ? ᱚᱱᱟ ᱠᱚ ᱫᱚ ᱵᱟᱹᱧ ᱢᱮᱱ ᱫᱟᱲᱮᱭᱟᱜᱼᱟ᱾ ᱟᱨ ᱢᱤᱫ ᱫᱤᱱ ᱦᱟᱸᱜ ᱞᱟᱹᱭ ᱟᱠᱚᱣᱟ᱾ ᱦᱳᱭ, ᱟᱨ ᱢᱤᱫ ᱫᱤᱱ ᱞᱟᱹᱭ ᱟᱠᱚᱣᱟ᱾ ᱦᱮᱸ, ᱟᱨ ᱢᱤᱫ ᱫᱤᱱ ᱦᱟᱸᱜ ᱞᱟᱹᱭ ᱟᱯᱮ᱾ ᱱᱚᱰᱮ ᱠᱷᱚᱱ ᱨᱩᱣᱟᱹᱲ ᱵᱟᱲᱟ ᱛᱮ ᱞᱟᱹᱭ ᱟᱯᱮ ᱦᱟᱸᱜ ᱨᱟᱹᱥᱠᱟᱹ ᱛᱮ᱾ ᱯᱟᱲ ᱥᱮᱫ ᱞᱤᱧ ᱚᱰᱚᱠ ᱟᱠᱟᱱᱟ᱾ ᱵᱤᱞᱟᱹᱛᱤ ᱢᱤᱫ ᱠᱷᱟᱹᱧᱪᱤ ᱫᱚ ᱜᱚᱫ ᱜᱚᱫ ᱟᱛᱮᱫ, ᱜᱚᱫ ᱟᱛᱮᱫ ᱱᱚᱸᱰᱮ ᱱᱟᱦᱟᱜ ᱞᱮ ᱦᱟᱴ ᱟᱠᱟᱜᱼᱟ᱾ ᱦᱟᱱᱮ ᱛᱚᱨᱟ ᱵᱟᱠᱚ ᱤᱫᱤᱭᱮᱫᱼᱟ᱾ ᱟᱨ ᱦᱚᱯᱚᱱ ᱟᱭᱳ ᱱᱟᱦᱟᱜ ᱮ ᱦᱚᱨᱦᱚ ᱟᱠᱟᱜᱼᱟ᱾ ᱱᱚᱜᱼᱚᱭ ᱛᱚᱨᱟ᱾ ᱵᱟᱠᱚ ᱟᱹᱠᱷᱨᱤᱧᱮᱜᱼᱟ? ᱵᱟᱠᱚ ᱦᱤᱡᱩᱜ ᱠᱟᱱᱟ? ᱟᱹᱠᱷᱨᱤᱧ ᱠᱚ, ᱠᱤᱨᱤᱧ ᱠᱚ ᱵᱟᱠᱚ ᱦᱤᱡᱩᱜ ᱠᱟᱱᱟ? ᱦᱮᱡ ᱞᱮᱱᱟ ᱠᱚ, ᱵᱟᱠᱚ ᱦᱟᱛᱟᱣ ᱞᱮᱜᱼᱟ᱾ ᱟᱞᱮ ᱫᱚ ᱱᱚᱜᱼᱚᱭ ᱢᱤᱫ ᱠᱷᱟᱹᱧᱪᱤ ᱟᱨᱦᱚᱸᱭ ᱟᱹᱜᱩᱭᱮᱜᱼᱟ᱾ ᱫᱟᱜᱟᱭ ᱪᱮ ᱵᱟᱝᱟ, ᱵᱚᱛᱚᱨ ᱛᱮ ᱡᱚᱛᱚ ᱜᱚᱫ ᱪᱟᱵᱟ ᱠᱟᱜ ᱠᱟᱱᱟ᱾ ᱟᱨᱮᱞ ᱠᱚ ᱦᱤᱡᱩᱜᱼᱟ ᱮᱢᱟᱱᱚᱜ᱾ ᱚᱱᱟ ᱵᱩᱡᱷᱟᱹᱣ ᱠᱚ᱾ ᱡᱚᱛᱚ ᱪᱟᱵᱟ? ᱢᱤᱫ ᱵᱟᱹᱞᱴᱤᱱ ᱟᱨ ᱢᱮᱱᱟᱜ ᱜᱮᱭᱟ ᱟᱨ ᱠᱤᱪᱷᱤ ᱜᱟᱱ᱾ ᱟᱨᱮᱞᱮ ᱧᱩᱨ ᱟᱠᱟᱫ ᱠᱷᱟᱱ ᱵᱮᱠᱟᱨ ᱩᱛᱟᱹᱨᱚᱜᱼᱟ ᱱᱟᱦᱟᱜ, ᱚᱱᱟ ᱠᱷᱟᱹᱛᱤᱨ ᱞᱮ ᱜᱚᱫ ᱠᱟᱜ ᱠᱟᱱᱟ ᱵᱤᱞᱤ ᱵᱤᱞᱤᱭᱟᱜ ᱠᱚᱫᱚ, ᱟᱨ ᱵᱮᱨᱮᱞᱟᱜ ᱠᱚᱫᱚ ᱛᱟᱦᱮᱱᱚᱜ᱾ ᱩᱱᱤ ᱵᱟᱹᱵᱩ ᱦᱚᱸ ᱜᱚᱫᱮᱜᱼᱟᱭ᱾ ᱵᱤᱞᱤ ᱟᱠᱟᱱᱟ ᱪᱮ ᱵᱟᱝ? ᱦᱮᱸ? ᱜᱚᱫ ᱢᱮ, ᱜᱚᱫ ᱢᱮ᱾ ᱦᱮᱸ᱾ ᱦᱟᱭ ᱧᱚᱜ ᱢᱮᱥᱮ᱾ ᱦᱮᱸ᱾ ᱯᱩᱴᱩ᱾ ᱦᱮᱸ? ᱵᱟᱰᱟᱭᱟᱢ, ᱵᱟᱰᱟᱭᱟᱢ, ᱵᱟᱰᱟᱭᱟᱢ᱾ ᱵᱤᱞᱤ ᱵᱤᱞᱤᱭᱟᱜ ᱵᱟ? ᱦᱚᱯᱚᱱ? ᱵᱤᱞᱤᱭᱟᱜ ᱜᱮ ᱦᱳᱭ᱾ ᱵᱟᱪ᱾ ᱦᱚᱞᱟ ᱱᱟᱦᱟᱜ ᱵᱚ ᱛᱚᱲᱟ ᱞᱮᱜᱼᱟ, ᱚᱱᱟ ᱫᱚ ᱱᱚᱣᱟ ᱥᱟᱭᱤᱰ ᱥᱟᱭᱤᱰ ᱛᱮ ᱱᱟᱦᱟᱜ ᱨᱚᱦᱚᱭ ᱦᱩᱭ ᱟᱠᱟᱱᱟ᱾ ᱱᱚᱜᱼᱚᱭ ᱱᱚᱝᱠᱟ᱾ ᱱᱚᱜᱼᱚᱭ ᱞᱟᱭᱤᱱ ᱞᱟᱭᱤᱱ ᱛᱮ ᱱᱟᱦᱟᱜ ᱨᱚᱦᱚᱭ ᱦᱩᱭ ᱟᱠᱟᱱᱟ᱾ ᱟᱨ ᱦᱟᱱᱛᱮ ᱨᱮ ᱟᱫᱷᱟ ᱱᱟᱦᱟᱜ ᱢᱮᱱᱟᱜ ᱠᱚᱣᱟ᱾ ᱱᱚᱜᱼᱚᱭ ᱱᱚᱝᱠᱟ ᱥᱟᱭᱤᱰ ᱥᱟᱭᱤᱰ ᱛᱮ ᱡᱟᱭᱜᱟ ᱵᱟᱹᱱᱩᱜ ᱦᱤᱥᱟᱹᱵ ᱛᱮ ᱱᱟᱦᱟᱜ ᱱᱚᱣᱟ ᱫᱚ ᱥᱟᱭᱤᱰ ᱥᱟᱭᱤᱰ ᱛᱮᱞᱮ ᱨᱚᱦᱚᱭ ᱟᱠᱟᱜᱼᱟ᱾ ᱟᱨ ᱵᱮᱸᱜᱟᱲ ᱵᱟᱲᱜᱮ ᱫᱚ ᱛᱮᱦᱮᱧ ᱛᱟᱵᱚ ᱱᱚᱜᱼᱚᱭ ᱱᱚᱝᱠᱟ ᱧᱮᱞᱚᱜ ᱠᱟᱱᱟ, ᱦᱟᱹᱨᱭᱟᱹᱲ ᱜᱮ, ᱛᱟᱡᱟ ᱜᱮ᱾